ᱡᱚᱛᱚ ᱠᱚ ᱛᱚ ᱦᱟᱸᱜ ᱡᱚᱦᱟᱨ ᱜᱮ ᱛᱮᱦᱮᱧ ᱫᱚ᱾ ᱟᱨ ᱡᱚᱛᱚ ᱠᱚ ᱦᱮᱱᱟᱜᱼᱟ ᱥᱟᱹᱜᱩᱱ ᱫᱟᱨᱟᱢ ᱛᱮᱦᱮᱧᱟᱜ ᱵᱷᱤᱰᱤᱭᱳ ᱨᱮ᱾ ᱟᱨ ᱛᱮᱦᱮᱧ ᱫᱚ ᱦᱩᱭᱩᱜ ᱠᱟᱱᱟ ᱦᱟᱸᱜ 9 ᱛᱟᱹᱨᱤᱠᱷ, 9 ᱟᱜᱚᱥᱴ, ᱡᱟᱦᱟᱸ ᱫᱚ ᱟᱵᱚ ᱵᱤᱥᱥᱚ ᱟᱹᱫᱤᱵᱟᱹᱥᱤ ᱫᱤᱵᱚᱥ ᱵᱚᱱ ᱢᱟᱱᱟᱣᱟ᱾ ᱟᱨ ᱛᱮᱦᱮᱧ ᱱᱚᱣᱟ ᱟᱞᱮ ᱡᱟᱢᱛᱟᱲᱟ ᱨᱮᱦᱚᱸ ᱠᱚ ᱢᱟᱱᱟᱣᱮᱫᱼᱟ ᱢᱚᱴᱟᱢᱩᱴᱤ ᱱᱮᱥ ᱫᱚ᱾ ᱪᱮᱫᱟᱜ ᱥᱮ ᱱᱮᱥ ᱫᱚ ᱮᱱᱛᱮᱫ ᱩᱱᱤ ᱫᱤᱥᱚᱢ ᱜᱩᱨᱩ ᱥᱤᱵᱩ ᱥᱚᱨᱮᱱᱮ ᱵᱚᱸᱜᱟ ᱟᱠᱟᱱ ᱛᱟᱵᱚᱱᱟ, ᱚᱱᱟᱛᱮ ᱠᱤᱪᱷᱩ ᱢᱚᱴᱟᱢᱩᱴᱤ ᱦᱩᱭᱩᱜᱼᱟ ᱦᱟᱸᱜ᱾ ᱛᱚ ᱫᱮᱞᱟ ᱵᱚᱱ ᱥᱮᱱ ᱞᱮᱱ ᱜᱮ, ᱛᱟᱦᱮᱱ ᱯᱮ ᱵᱷᱤᱰᱤᱭᱳ ᱨᱮ, ᱞᱟᱦᱟ ᱥᱮᱫ ᱵᱚᱱ ᱧᱮᱞ ᱠᱚᱣᱟ ᱪᱮᱫ ᱞᱮᱠᱟ ᱠᱚ ᱢᱟᱱᱟᱣ ᱮᱫᱟ ᱦᱟᱸᱜ ᱵᱤᱥᱥᱚ ᱟᱹᱫᱤᱵᱟᱹᱥᱤ ᱫᱤᱵᱚᱥ ᱡᱟᱢᱛᱟᱲᱟ ᱵᱟᱡᱟᱨ ᱨᱮ᱾ ᱪᱟᱞᱳ᱾ ᱵᱚᱱ ᱦᱮᱡ ᱛᱤᱭᱳᱜ ᱠᱮᱫᱟ ᱴᱟᱺᱰᱤ ᱛᱮ᱾ ᱟᱫᱚ ᱱᱩᱭᱮ ᱞᱟᱹᱭᱫᱟ ᱛᱮᱦᱮᱧ ᱧᱟᱢᱚᱜ ᱠᱟᱱᱟ ᱥᱩᱠᱨᱤ ᱡᱤᱞ ᱯᱤᱴᱷᱟᱹ, ᱚᱱᱛᱮ ᱞᱤᱧ ᱧᱮᱞ ᱟᱹᱜᱩᱭᱟ᱾ ᱛᱮᱦᱮᱧ ᱴᱟᱹᱣᱨᱟᱹ ᱛᱷᱚᱲᱟ ᱜᱟᱱ ᱥᱩᱠᱨᱤ ᱡᱤᱞ ᱯᱤᱴᱷᱟᱹ ᱞᱤᱧ ᱧᱮᱞ ᱢᱟᱪᱷᱟᱭᱟ᱾ ᱦᱟᱯᱮ ᱞᱤᱧ ᱧᱮᱞ ᱞᱮᱜᱮ᱾ ᱦᱮᱸ? ᱚᱠᱟᱨᱮ ᱡᱤᱞ ᱯᱤᱴᱷᱟᱹᱭᱟ? ᱦᱳᱭ, ᱦᱳᱭ, ᱠᱩᱞᱤ ᱥᱮ, ᱛᱤᱱᱟᱹᱜ ᱠᱟᱛᱮ? ᱥᱩᱠᱨᱤ ᱡᱤᱞ ᱯᱤᱴᱷᱟᱹ᱾ ᱛᱤᱱᱟᱹᱜ ᱡᱤᱞ ᱠᱟᱛᱮ? ᱚᱠᱟᱨᱮ ᱪᱮᱫ ᱯᱤᱴᱷᱟᱹ ᱠᱟᱱᱟ? ᱠᱩᱴᱤ ᱢᱮᱱᱟᱜᱼᱟ ᱥᱮ ᱵᱟᱹᱱᱩᱜᱼᱟ? ᱥᱮ, ᱱᱟᱥᱮ ᱚᱴᱟᱜ ᱢᱮᱥᱮ᱾ ᱛᱤᱱᱟᱹᱜ ᱠᱩᱴᱤ ᱦᱮᱱᱟᱜᱼᱟ? ᱵᱟᱹᱞᱤᱧ ᱯᱟᱲᱟᱜ ᱠᱷᱟᱱ ᱞᱤᱧ ᱮᱢ ᱠᱟᱛᱟᱢᱟ ᱨᱮᱦᱚᱸ᱾ ᱫᱮᱱ ᱢᱤᱫᱴᱮᱱ ᱫᱮᱱ᱾ ᱛᱤᱱᱟᱹᱜ ᱠᱟᱛᱮ? 50 ᱴᱟᱠᱟ᱾ 50 ᱴᱟᱠᱟ ᱠᱟᱛᱮ ᱫᱮᱱ ᱢᱤᱫᱴᱮᱱ ᱫᱮᱱ᱾ ᱦᱟᱯᱮ ᱞᱤᱧ ᱡᱚᱢ ᱵᱤᱰᱟᱹᱣ ᱞᱟᱹᱜᱤᱫ ᱥᱩᱠᱨᱤ ᱡᱤᱞ ᱯᱤᱴᱷᱟᱹ ᱪᱮᱫ ᱞᱮᱠᱟ ᱟᱹᱭᱠᱟᱹᱜ ᱠᱟᱱᱟ᱾ ᱱᱩᱜᱼᱩ ᱱᱩᱭ ᱠᱚᱲᱟ ᱫᱚᱠᱟᱱ ᱠᱟᱫᱟ ᱥᱩᱠᱨᱤ ᱯᱤᱴᱷᱟᱹ ᱫᱚ᱾ ᱟᱨ ᱦᱟᱱᱛᱮ ᱫᱚᱠᱚ ᱤᱥᱤᱱᱮᱫ ᱠᱟᱱᱟ ᱥᱩᱠᱨᱤ ᱡᱤᱞ ᱯᱤᱴᱷᱟᱹ᱾ ᱛᱤᱱᱟᱹᱜ ᱜᱚᱨᱚᱢ ᱧᱚᱜ ᱠᱟᱱᱟ᱾ ᱢᱤᱫ ᱞᱤᱧ ᱡᱚᱢ ᱟᱹᱭᱠᱟᱹᱣ ᱞᱮᱜᱮ ᱥᱩᱠᱨᱤ ᱡᱤᱞ ᱯᱤᱴᱷᱟᱹ᱾ ᱫᱮᱱ ᱛᱷᱚᱲᱟ ᱤᱭᱟᱹ ᱧᱚᱜ ᱫᱮᱱ ᱢᱮ, ᱠᱩᱴᱤ ᱧᱚᱜ᱾ ᱢᱮ, ᱧᱟᱢ ᱛᱟᱞᱟᱝ ᱢᱮ, ᱦᱳᱭ ᱫᱮᱱ ᱱᱚᱣᱟᱴᱟᱜ ᱫᱮᱱ᱾ ᱟᱹᱰᱤ ᱢᱚᱡᱽ ᱧᱮᱞᱚᱜ ᱠᱟᱱᱟ᱾ ᱡᱚᱢ ᱞᱮᱠᱟ ᱥᱮ ᱨᱮ? ᱟᱢ ᱛᱮᱞᱟᱝ ᱡᱚᱢᱟ᱾ ᱦᱮᱸ? ᱟᱢ ᱢᱤᱫᱴᱮᱱ ᱯᱚᱨ ᱫᱮᱱ᱾ ᱟᱢ ᱢᱤᱫᱴᱮᱱ ᱯᱚᱨ ᱫᱮᱱ᱾ ᱯᱩᱞᱟᱹ ᱫᱤᱱ ᱫᱚ, ᱯᱩᱞᱟᱹ ᱫᱤᱱ ᱫᱚ, ᱯᱩᱞᱟᱹ ᱫᱤᱱ, ᱯᱩᱞᱟᱹ ᱫᱤᱱ, ᱯᱩᱞᱟᱹ ᱫᱤᱱ᱾ ᱯᱩᱞᱟᱹ ᱫᱤᱱ ᱫᱚ, ᱯᱩᱞᱟᱹ ᱫᱤᱱ ᱫᱚ, ᱯᱩᱞᱟᱹ ᱫᱤᱱ᱾ ᱡᱚᱢ ᱵᱤᱰᱟᱹᱣ ᱠᱮᱫᱟᱹᱧ, ᱴᱷᱤᱠ ᱜᱮ ᱟᱹᱭᱠᱟᱹᱜ ᱠᱟᱱᱟ᱾ ᱡᱚᱦᱟᱨ᱾ ᱱᱚᱜᱼᱚᱭ ᱱᱚᱝᱠᱟ ᱵᱷᱤᱲ ᱠᱟᱱᱟ᱾ ᱟᱹᱰᱤ ᱥᱚᱠᱛᱚ ᱵᱷᱤᱲ᱾ ᱟᱹᱰᱤ ᱟᱸᱴ ᱵᱷᱤᱲ ᱫᱚ᱾ ᱦᱮᱢᱵᱨᱚᱢ ᱜᱚᱢᱠᱮ, ᱡᱟᱦᱟᱸᱭ ᱫᱚᱭ ᱥᱮᱴᱮᱨ ᱟᱠᱟᱱᱟ ᱯᱟᱨᱮᱥᱱᱟᱛᱷ ᱜᱤᱨᱤᱰᱤ ᱠᱷᱚᱱ, ᱥᱚᱪᱤᱵᱽ ᱠᱟᱱᱟ ᱢᱟᱨᱟᱝ ᱵᱩᱨᱩ ᱥᱟᱶᱛᱟ ᱥᱩᱥᱟᱹᱨ ᱵᱟᱹᱭᱥᱤ ᱨᱮ᱾ ᱟᱹᱰᱤ ᱟᱹᱰᱤ ᱥᱟᱨᱦᱟᱣ ᱜᱚᱢᱠᱮ, ᱡᱟᱦᱟᱸᱭ ᱟᱢᱟᱜ ᱫᱟᱢᱟᱱ ᱠᱟᱛᱷᱟ ᱟᱵᱚ ᱛᱟᱞᱟᱨᱮ ᱥᱚᱦᱚᱨ ᱥᱮᱴᱮᱨ ᱟᱠᱟᱫ ᱵᱚᱱᱟ ᱥᱮ ᱞᱟᱹᱭ ᱟᱸᱡᱚᱢᱟᱫ ᱵᱚᱱᱟ᱾ ᱟᱹᱰᱤ ᱟᱹᱰᱤ ᱥᱟᱨᱦᱟᱣ ᱢᱮᱭᱟ᱾ ᱨᱚᱲ ᱢᱮᱱᱟᱜ ᱛᱟᱢ, ᱚᱞ ᱢᱮᱱᱟᱜ ᱛᱟᱢ᱾ ᱨᱚᱲ ᱢᱮᱱᱟᱜ ᱛᱟᱢ, ᱚᱞ ᱢᱮᱱᱟᱜ ᱛᱟᱢ᱾ ᱦᱮᱸ, ᱴᱷᱤᱠ ᱜᱮᱭᱟ, ᱡᱚᱦᱟᱨ ᱜᱮ᱾ ᱟᱢ ᱦᱚᱸ ᱢᱮᱱᱟᱜ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱼᱟ᱾ ᱡᱟᱭᱜᱟ ᱦᱚᱸ ᱵᱟᱹᱞᱤᱧ ᱧᱟᱢᱟ ᱵᱷᱤᱛᱤᱨ ᱥᱮᱫ ᱨᱮ᱾ ᱥᱤᱠᱟᱱᱫᱟᱨ ᱜᱚᱢᱠᱮ, ᱟᱵᱚ ᱱᱚᱣᱟ ᱱᱚᱛᱮ ᱫᱩᱲᱩᱵ ᱠᱟᱱᱟ ᱱᱩᱭ ᱱᱤᱛᱚᱜ, ᱯᱚᱱᱰᱤᱛ ᱨᱚᱜᱷᱩᱱᱟᱛᱷ ᱢᱩᱨᱢᱩᱣᱟᱜ ᱨᱚᱲ ᱠᱟᱛᱷᱟᱭ ᱟᱸᱡᱚᱢ ᱥᱚᱫᱚᱨᱟᱜ ᱵᱚᱱᱟ᱾ ᱥᱤᱵᱤᱞ ᱥᱮ ᱵᱟᱝ? ᱥᱤᱵᱤᱞ ᱥᱮ ᱵᱟᱝ? ᱠᱷᱟᱛᱨᱟ ᱜᱟᱞᱢᱟᱨᱟᱣ ᱴᱷᱮᱱ᱾ ᱠᱷᱟᱛᱨᱟ ᱫᱚ, ᱠᱷᱟᱛᱨᱟ ᱫᱚ ᱪᱮᱫ? ᱡᱚᱛᱚ ᱚᱠᱚᱭᱨᱮᱱ ᱵᱷᱟᱹᱵᱤᱭᱟ? ᱚᱠᱚᱭᱨᱮᱱ, ᱟᱨ ᱚᱠᱚᱭᱨᱮᱱ ᱵᱟᱹᱦᱩᱭᱟ? ᱡᱩᱫᱟᱹ ᱯᱟᱨᱴᱱᱟᱨ ᱦᱮᱱᱟᱜ ᱞᱤᱧᱟ᱾ ᱠᱷᱩᱞᱮ ᱢᱟᱱᱮ ᱡᱩᱫᱟᱹ ᱯᱟᱨᱴᱱᱟᱨ ᱠᱟᱱ ᱞᱤᱧᱟ᱾ ᱪᱮᱫ ᱢᱟ, ᱥᱤᱵᱤᱞ ᱥᱮ ᱵᱟᱝ? ᱟᱹᱞᱤᱧᱟᱜ ᱯᱟᱨᱴᱤ ᱟᱞᱟᱜᱽ ᱜᱮ ᱛᱟᱹᱞᱤᱧᱟ᱾ ᱵᱟᱝ, ᱥᱤᱵᱤᱞ ᱥᱮ ᱵᱟᱝ? ᱟᱹᱰᱤ ᱥᱤᱵᱤᱞ᱾ ᱡᱤᱞ ᱜᱮ ᱵᱟᱝ ᱧᱟᱢᱚᱜ ᱠᱟᱱᱟ, ᱠᱩᱴᱤ ᱜᱮ ᱵᱟᱝ ᱧᱟᱢᱚᱜ ᱠᱟᱱᱟ᱾ ᱢᱮᱱᱠᱷᱟᱱ ᱥᱚ ᱠᱟᱱᱟ ᱢᱚᱡᱽ ᱜᱮ ᱥᱮ? ᱠᱩᱴᱤ ᱜᱮ ᱵᱟᱝ ᱧᱟᱢᱚᱜ ᱠᱟᱱᱟ᱾ ᱱᱤᱛᱚᱜ ᱫᱚ, ᱱᱤᱛᱚᱜ ᱫᱚ अभी खाली यही लड़का लड़की का अभी चक्कर चलेगा यहाँ, देखना, खाली वही सब धंधा करेगा। तेरे से गुजरा हुआ लगता है। ᱨᱚᱲ ᱵᱟᱝ ᱟᱸᱡᱚᱢᱚᱜ ᱠᱟᱱ ᱛᱟᱭᱟ᱾ ᱩᱱᱤ ᱟᱣᱟᱡᱽ ᱟᱸᱡᱚᱢᱚᱜ ᱠᱟᱱ ᱛᱟᱭᱟ᱾ ᱱᱩᱠᱩ ᱫᱚᱠᱚ ᱡᱚᱢ ᱞᱟᱸᱜᱟᱭᱮᱱᱟ᱾ ᱦᱮᱸ? ᱢᱩᱠᱷᱤᱭᱟ ᱡᱤ, ᱡᱚᱦᱟᱨ ᱦᱳ᱾ ᱜᱩᱰ ᱢᱚᱨᱱᱤᱝ ᱢᱩᱠᱷᱤᱭᱟ ᱡᱤ᱾ ᱢᱩᱠᱷᱤᱭᱟ ᱡᱤ, ᱟᱞᱚᱢ ᱵᱚᱦᱚᱥᱟ ᱮᱴᱟᱜ ᱨᱮᱫᱚ᱾ ᱵᱟᱦ, ᱢᱩᱠᱷᱤᱭᱟ ᱡᱤ, ᱢᱟ ᱞᱟᱹᱭ ᱛᱟᱞᱟᱝ ᱢᱮ᱾ ᱱᱟᱯᱟᱭ ᱜᱮ ᱛᱟᱞᱟᱝ ᱛᱚ? ᱵᱮᱥ ᱜᱮ᱾ ᱴᱟᱠᱟᱴᱟᱠ᱾ ᱴᱟᱠᱟᱴᱟᱠ᱾ ᱟᱹᱰᱤ ᱛᱟᱜᱲᱟ ᱜᱮ᱾ ᱪᱚᱞᱚ, ᱴᱷᱤᱠ ᱜᱮᱭᱟ᱾ ᱢᱩᱠᱷᱤᱭᱟ ᱡᱤ ᱢᱮᱱᱫᱟ ᱵᱮᱥ ᱜᱮᱭᱟ᱾ ᱱᱚᱛᱮ ᱞᱤᱧ ᱫᱟᱬᱟ ᱵᱟᱲᱟ ᱠᱮᱫ ᱞᱤᱧ ᱵᱟᱦᱨᱮ, ᱵᱟᱦᱨᱮ ᱥᱮᱫ᱾ ᱚᱱᱛᱮ ᱨᱮᱢᱟ ᱵᱩᱜᱤᱛᱮ ᱵᱷᱤᱲ ᱟᱠᱟᱱᱟ᱾ ᱩᱱᱠᱩ ᱴᱷᱮᱱ ᱵᱷᱟᱞᱮ ᱜᱮ ᱢᱮᱱᱟᱜᱼᱟ, ᱩᱱᱠᱩ ᱯᱟᱸᱪ ᱪᱷᱚᱴᱤ ᱩᱱᱠᱩ ᱚᱸᱰᱮ᱾ ᱩᱠᱩᱨ ᱠᱚ? ᱩᱱᱠᱩ ᱚᱸᱰᱮ, ᱩᱱᱠᱩ ᱦᱟᱱᱛᱮ ᱠᱚ ᱛᱟᱲᱟᱢ ᱥᱟᱵᱚᱜ ᱠᱟᱱᱟ᱾ ᱚᱠᱚᱭ ᱠᱟᱱᱟ ᱠᱚ? ᱩᱱᱠᱩ ᱦᱤᱨᱳ? ᱩᱱᱠᱩ ᱚᱸᱰᱮ, ᱩᱱᱠᱩ ᱴᱷᱮᱱ, ᱩᱱᱠᱩ᱾ ᱩᱱᱠᱩ᱾ ᱱᱩᱠᱩ ᱫᱚᱠᱚ ᱫᱟᱹᱲ ᱮᱫᱟ ᱵᱚᱛᱚᱨ ᱛᱮ, ᱵᱟᱠᱚ ᱵᱷᱤᱰᱤᱭᱳ ᱦᱚᱪᱚᱜ ᱠᱟᱱᱟ᱾ ᱩᱱᱠᱩ ᱫᱚᱠᱚ ᱵᱷᱟᱜᱟᱜ ᱠᱟᱱᱟ ᱦᱟᱱᱛᱮ ᱱᱟᱛᱮ᱾ ᱟᱵᱮᱱ ᱫᱚ ᱵᱞᱚᱜ? ᱵᱞᱚᱜ ᱢᱮ, ᱱᱩᱠᱩ ᱴᱷᱮᱱ ᱢᱮᱱᱟᱜ ᱢᱮ, ᱱᱚᱰᱮ ᱪᱮᱫ ᱞᱮᱠᱟ ᱟᱹᱭᱠᱟᱹᱜ ᱠᱟᱱᱟ? ᱞᱟᱹᱭ ᱢᱮ ᱛᱷᱚᱲᱟ᱾ ᱥᱴᱟᱨ ᱠᱷᱤᱞᱟᱲᱤ᱾ ᱢᱟᱦᱟᱥᱚᱭ ᱠᱚᱲᱟ ᱠᱟᱱᱟ ᱛᱚ᱾ ᱵᱟᱞᱟ ᱵᱚᱛᱚᱨ ᱛᱮ ᱵᱟᱭ ᱨᱚᱲ ᱫᱟ᱾ ᱚᱱᱠᱟ ᱞᱮᱠᱟᱜᱮ ᱟᱵᱚᱣᱟᱜ ᱱᱚᱣᱟ ᱡᱟᱢᱛᱟᱲᱟ ᱡᱮᱞᱟ ᱨᱮᱦᱚᱸ ᱡᱟᱸᱜᱟᱜ ᱡᱟᱸᱜᱟᱜ ᱥᱟᱞᱟ ᱥᱟᱹᱨᱤᱜᱮ᱾ ᱦᱚᱲ ᱫᱚ ᱚᱱᱠᱟ ᱜᱮ ᱵᱟᱹᱭ ᱵᱟᱹᱭ ᱛᱮ ᱦᱩᱭᱩᱜᱼᱟ ᱯᱟᱨᱯᱩ᱾ ᱡᱚᱛᱚ ᱠᱷᱚᱱ ᱢᱟᱲᱟᱝ ᱨᱮ ᱡᱟᱦᱟᱸᱭᱟᱜ ᱟᱹᱞᱤᱧ ᱫᱚ ᱫᱟᱠᱟ ᱨᱮᱸᱜᱮᱡ ᱠᱟᱜ ᱞᱤᱧᱟ, ᱛᱷᱚᱲᱟ ᱞᱤᱧ ᱦᱮᱡ ᱠᱟᱱ ᱛᱟᱦᱮᱱᱟ ᱵᱟᱦᱨᱮ ᱥᱮᱫ ᱫᱟᱠᱟ ᱡᱚᱢ᱾ ᱫᱟᱠᱟ ᱱᱟᱥᱛᱟ ᱵᱟᱲᱟᱜ ᱟᱹᱞᱤᱧ᱾ ᱪᱚᱯ ᱠᱚ ᱥᱤᱸᱜᱟᱲᱟ ᱞᱤᱧ ᱡᱚᱢ ᱛᱟᱦᱮᱸᱫ, ᱛᱷᱚᱲᱟ ᱜᱟᱱ᱾ ᱱᱚᱛᱮ ᱞᱤᱧ ᱦᱮᱡ ᱟᱠᱟᱱᱟ᱾ आप क्या बोलिएगा? कोई बोलेगा, "आप लोग दुर्गा पूजा मनाते हैं?" लिख देगा, "हाँ।" आप लोग होली मनाते हैं? लिख देगा, "हिंदू।" आप लोग बड़ा दिन मनाते हैं? आप लोग बड़ा दिन में चर्च के अगल बगल जाते हैं? लिख देगा, "ईसाई।" क्या आप लोग हिंदू हैं? क्या आप लोग ईसाई हैं? क्या हम लोग मुस्लिम हैं? हम लोग क्या हैं? ᱟᱨᱮᱢ ᱞᱟᱹᱭ ᱞᱮᱠᱷᱟᱡ ᱤᱧ ᱜᱮ᱾ ᱡᱚᱦᱟᱨ ᱜᱮ᱾ ᱡᱟᱦᱟᱱᱟᱜ ᱢᱮᱱᱫᱟ? ᱵᱟᱝ, ᱟᱹᱰᱤ ᱵᱟᱹᱲᱤᱭᱟ᱾ ᱱᱚᱜᱼᱚᱭ ᱱᱤᱛᱚᱜ ᱯᱷᱟᱭᱱᱮᱞ ᱜᱮᱢ ᱪᱟᱹᱞᱩᱜ ᱞᱟᱹᱜᱤᱫ ᱨᱟᱠᱟᱵ ᱠᱟᱱᱟ ᱠᱚᱲᱟ ᱠᱚ᱾ 50-35 ᱵᱟᱝ? ᱴᱷᱤᱠ ᱜᱮᱭᱟ, ᱟᱹᱰᱤ ᱵᱟᱹᱲᱤᱭᱟ᱾ 50-35᱾ ᱦᱟᱸᱰᱮ ᱡᱟᱢᱛᱟᱲᱟ ᱨᱮ ᱵᱟᱹᱜᱤ ᱠᱟᱛᱮ ᱱᱚᱰᱮᱧ ᱦᱮᱡ ᱠᱟᱱᱟ᱾ ᱜᱟᱱᱫᱷᱤ ᱢᱚᱭᱫᱟᱱ ᱵᱟᱹᱜᱤ ᱠᱟᱛᱮ ᱱᱚᱰᱮ ᱞᱮ ᱦᱮᱡ ᱠᱟᱱᱟ ᱜᱟᱛᱮ᱾ ᱯᱚᱞᱴᱤ ᱡᱚᱢ ᱠᱟᱱᱟ ᱛᱮ, ᱯᱚᱞᱴᱤ ᱡᱚᱢ, ᱯᱚᱞᱴᱤ ᱡᱚᱢ᱾ ᱮᱴᱟᱜᱟᱜ ᱛᱟᱵᱚ ᱛᱷᱚᱲᱟ᱾ ᱵᱟᱭ ᱮᱴᱟᱜᱟᱜ᱾ ᱵᱟᱨ ᱫᱤᱱ 800 ᱠᱟᱛᱮ ᱦᱩᱭᱩᱜ ᱛᱟᱢᱟ᱾ ᱱᱩᱠᱩ ᱮᱠᱮᱱ ᱠᱟᱱᱟ ᱠᱚ ᱵᱟᱹᱦᱩᱣᱟᱱ ᱠᱚᱲᱟ᱾ ᱵᱟ, ᱤᱧ ᱰᱟᱺᱜᱩᱣᱟᱹ ᱜᱮ᱾ ᱵᱟᱯᱞᱟ ᱫᱚ ᱵᱟᱝ ᱦᱩᱭ ᱠᱟᱱᱟ, ᱠᱷᱟᱹᱞᱤ ᱵᱷᱩᱜᱟᱹᱜ ᱟᱹᱜᱩ ᱠᱟᱜ ᱠᱚᱣᱟ᱾ ᱠᱷᱟᱹᱞᱤ ᱠᱚ ᱮᱲᱮ ᱠᱟᱱᱟ᱾ ᱱᱩᱭ ᱢᱟ ᱜᱤᱫᱽᱨᱟᱹ ᱟᱯᱟᱛ ᱜᱤᱫᱽᱨᱟᱹ ᱠᱟᱱᱟ᱾ ᱩᱱᱤ ᱢᱚᱡᱽ ᱠᱚᱲᱟ ᱠᱟᱱᱟ ᱥᱟᱹᱨᱤ ᱜᱮ᱾ ᱮᱢᱟᱱᱫᱟᱨ ᱠᱚᱲᱟ᱾ ᱟᱨ ᱜᱤᱫᱽᱨᱟᱹ ᱵᱚᱭᱮᱥ ᱵᱟᱝ ᱪᱟᱵᱟ ᱠᱟᱱ ᱛᱟᱭᱟ, ᱡᱚᱢ ᱫᱟᱭ ᱟᱭᱥᱠᱨᱤᱢ᱾ ᱩᱱᱤ ᱫᱚ ᱞᱟᱲᱟᱣ ᱥᱟᱭᱠᱚ ᱛᱟᱠᱚ ᱠᱚ ᱪᱟᱞᱟᱣ ᱮᱱ ᱥᱮ ᱵᱚᱞᱫᱮᱵ ᱛᱟᱠᱚ? ᱵᱚᱞᱫᱮᱵ ᱠᱚ ᱦᱟᱱᱛᱮ ᱠᱚ ᱪᱟᱞᱟᱣ ᱮᱱᱟ᱾ ᱫᱟᱫᱟ, ᱧᱟᱯᱟᱢ ᱦᱚᱪᱚ ᱢᱮ᱾ ᱦᱮᱸ? ᱧᱟᱯᱟᱢ ᱦᱚᱪᱚ ᱢᱮ᱾ ᱪᱮᱫ ᱠᱷᱚᱨᱪᱟ ᱠᱚ ᱞᱟᱜᱟᱣᱟ? ᱫᱩᱲᱩᱵ ᱠᱟᱛᱮ ᱟᱹᱜᱩ ᱠᱟᱫᱤᱧᱟ, ᱟᱹᱜᱩ ᱠᱟᱫᱤᱧᱟ ᱪᱮᱫ ᱞᱟᱹᱜᱤᱫ? ᱦᱟᱸᱰᱮ ᱪᱟᱞᱟᱣ ᱠᱟᱛᱮ ᱯᱷᱳᱴᱳ ᱠᱚ ᱩᱫᱩᱜ᱾ ᱦᱟᱯᱳᱭ ᱟᱹᱣᱨᱤ ᱠᱚ ᱡᱚᱦᱟᱨᱟ, ᱟᱞᱚᱢ ᱪᱟᱞᱟᱜᱼᱟ᱾ ᱨᱚᱧᱡᱤᱛ ᱟᱡ ᱫᱤᱱ, ᱨᱚᱧᱡᱤᱛ᱾